ᱱᱚᱜᱼᱚᱭ ᱛᱚᱨᱟ ᱥᱮᱴᱮᱨ ᱦᱩᱭᱱᱟᱞᱤᱧ ᱯᱨᱚᱫᱚᱨᱥᱚᱱᱤ ᱯᱚᱲᱤᱭᱟ, ᱨᱟᱭᱤᱴ ᱥᱟᱭᱤᱰ ᱨᱮ ᱪᱟᱞᱟᱣ ᱦᱩᱭᱩᱜᱼᱟ ᱱᱤᱛᱚᱜ ᱫᱚ᱾ ᱦᱚᱥᱛᱚᱛᱚᱱᱛᱚ ᱵᱚᱭᱚᱱ ᱳ ᱦᱚᱥᱛᱚᱥᱤᱞᱯᱤ ᱵᱤᱵᱷᱟᱜᱽ, ᱳᱰᱤᱥᱟ ᱥᱚᱨᱠᱟᱨ ᱥᱚ ᱱᱚᱰᱮ ᱞᱟᱜᱟᱣ ᱟᱠᱟᱱᱟ ᱱᱟᱦᱟᱜ᱾ ᱫᱮᱞᱟ ᱵᱚᱱ ᱧᱮᱞ ᱞᱮᱜᱮ ᱱᱚᱰᱮ ᱪᱮᱫ ᱠᱚᱠᱚ ᱟᱹᱜᱩ ᱟᱠᱟᱜᱼᱟ᱾ ᱟᱨ ᱱᱚᱣᱟ ᱥᱟᱢᱱᱟ ᱨᱮᱜᱮ ᱱᱚᱰᱮ ᱠᱚ ᱫᱚᱦᱚ ᱟᱠᱟᱜᱼᱟ᱾ ᱟᱹᱰᱤ ᱵᱮᱥ ᱧᱮᱞᱚᱜ ᱠᱟᱱᱟ᱾ ଏଇଟା କେତେ? 150 ଟଙ୍କା। 150? ᱱᱚᱜᱼᱚᱭ ᱱᱚᱣᱟ ᱵᱮᱥ ᱧᱮᱞᱚᱜ ᱠᱟᱱᱟ᱾ ᱵᱷᱟᱭ, ଏଇଟା କେତେ? ये आएगा 150 का जोड़ा आएगा। जोड़ा 150 का? ये आएगा 180 का जोड़ा। कम नहीं होगा? 10 रुपये कम दीजिएगा, ठीक है? हाँ? 10। ᱱᱚᱣᱟ ᱦᱚᱸ ᱢᱤᱫᱴᱟᱝ ᱵᱮᱥ ᱜᱮ ᱧᱮᱞᱚᱜ ᱠᱟᱱᱟ᱾ ᱤᱫᱤ ᱦᱩᱭᱱᱟ ᱱᱚᱣᱟ᱾ ଏତେ ବଡ଼ଟା କ'ଣ କରିବି? ଭାଇ, କଲର୍ ପ୍ୟାକେଟ୍ ଗୁଡ଼ା କେତେ? ᱯᱟᱱᱤ ᱫᱟᱜ ᱞᱟᱹᱜᱤᱫ ᱦᱚᱸ ᱵᱮᱵᱚᱥᱛᱟ ᱢᱮᱱᱟᱜ ᱜᱮᱭᱟ᱾ ᱟᱨ ᱱᱚᱰᱮ ᱱᱚᱜᱼᱚᱭ ᱱᱚᱝᱠᱟ ᱮᱨᱤᱭᱟ ᱧᱮᱞ ᱫᱟᱲᱮᱭᱟᱜ ᱠᱟᱱᱟ ᱯᱮ᱾ ᱫᱮᱞᱟ ᱵᱚᱱ ᱱᱚᱛᱮᱧ ᱫᱟᱬᱟ ᱦᱚᱪᱚ ᱞᱮᱜᱮ ᱯᱮ ᱪᱮᱫ ᱞᱮᱠᱟ᱾ ᱟᱨ ᱨᱟᱠᱟᱵ ᱤᱫᱤᱭᱮᱫᱼᱟ ᱠᱚ ᱟᱫᱷᱟ ᱫᱚ᱾ ᱥᱚ ᱫᱮᱞᱟ ᱱᱚᱛᱮ ᱢᱟᱲᱟᱝ ᱫᱮᱠᱷᱟᱣ ᱟᱯᱮᱭᱟ᱾ ᱛᱚ ᱟᱹᱰᱤ ᱫᱤᱱ ᱦᱩᱭᱮᱱ ᱜᱮᱭᱟ ᱟᱨ ᱱᱚᱰᱮ ᱱᱤᱛᱚᱜ ᱛᱮᱦᱮᱧ ᱫᱚᱠᱚ ᱨᱟᱠᱟᱵᱮᱜᱼᱟ᱾ ᱞᱟᱥᱴ ᱰᱮ ᱠᱟᱱᱟ ᱦᱟᱸᱜ ᱛᱮᱦᱮᱧ ᱫᱚ, ᱚᱱᱟ ᱠᱷᱟᱹᱛᱤᱨ ᱡᱚᱛᱚᱣᱟᱜ ᱠᱚ ᱨᱟᱠᱟᱵ ᱤᱫᱤ ᱦᱩᱭ ᱟᱠᱟᱫᱼᱟ ᱟᱫᱷᱟ ᱫᱚ, ᱟᱨ ᱯᱮᱠᱤᱝ ᱠᱚ ᱪᱟᱹᱞᱩ ᱟᱠᱟᱱ ᱜᱮᱭᱟ᱾ ᱛᱚ ᱚᱞᱯᱚ ᱚᱞᱯᱚ ᱢᱮᱱᱟᱜ ᱜᱮᱭᱟ ᱠᱟᱹᱴᱤᱡ ᱠᱟᱹᱴᱤᱡ, ᱚᱱᱟ ᱠᱚᱜᱮ ᱱᱟᱦᱟᱜ ᱪᱚᱞᱚ ᱪᱮᱫ ᱠᱚᱞᱤᱧ ᱠᱤᱨᱤᱧᱮᱜᱼᱟ ᱫᱮᱠᱷᱟᱣ ᱟᱯᱮᱭᱟᱞᱤᱧ᱾ ଆସିଲ। ᱵᱟᱦ, ᱱᱚᱜᱼᱚᱭ ᱢᱤᱫᱴᱟᱝ ᱟᱹᱰᱤ ᱪᱮᱦᱨᱟᱱᱟᱜ᱾ ଏଇଟା କେତେ? 40। ᱪᱮᱫ ᱮᱢ ᱧᱮᱞ ᱟᱠᱟᱫᱼᱟ? ᱚ, ᱠᱟᱹᱥᱤ ᱡᱤᱞ ᱤᱭᱟᱹ, ᱪᱮᱫ ᱠᱚ ᱢᱮᱱᱟ, ᱴᱩᱠᱩᱡ ᱪᱮᱞᱟᱝ, ᱴᱩᱠᱩᱡ ᱪᱮᱞᱟᱝ ᱠᱟᱱᱟ ᱱᱚᱣᱟ ᱫᱚ᱾ ᱠᱟᱹᱥᱤ ᱡᱤᱞ ᱠᱚ ᱵᱮᱥ ᱢᱮᱱᱮᱫᱼᱟ ᱦᱟᱥᱵᱮᱱᱰ, ᱱᱚᱣᱟ ᱨᱮᱫᱚ ᱩᱛᱩ ᱜᱟᱱᱚᱜᱼᱟ᱾ ᱤᱫᱤᱭᱟᱞᱟᱝ? ᱵᱮᱜᱽ ᱞᱟᱹᱜᱤᱫ? ᱥᱟᱵ ᱠᱟᱹᱧ, ᱱᱚᱣᱟ ᱵᱮᱜᱽ ᱤᱧ ᱠᱤᱨᱤᱧ ᱟᱠᱟᱫᱟ᱾ ᱱᱚᱣᱟ ᱜᱞᱟᱥ ᱠᱟᱱᱟ? ᱱᱚᱣᱟ ᱫᱚ ᱪᱮᱫ, ᱫᱟᱜ ᱧᱩ ᱜᱞᱟᱥ? ᱟᱹᱰᱤ ᱢᱟᱨᱟᱝ ᱟᱜ ᱠᱟᱱᱟ᱾ ᱱᱚᱣᱟ ᱫᱤᱯᱚ ᱱᱚᱜᱼᱚᱭ ᱛᱟᱨᱟ ᱞᱟᱜᱟᱣᱟᱜ, ᱟᱹᱰᱤ ᱪᱮᱦᱨᱟ᱾ ᱟᱨ ᱱᱚᱜᱼᱚᱭ ᱱᱚᱣᱟ ᱧᱮᱞ ᱯᱮ, ᱱᱚᱣᱟ ᱫᱚ ᱤᱭᱟᱹ ᱨᱮᱱᱟᱜ ᱠᱟᱱᱟ, ᱦᱟᱥᱟ ᱨᱮᱱᱟᱜ ᱠᱚ ᱵᱮᱱᱟᱣ ᱟᱠᱟᱫᱼᱟ, ᱦᱟᱥᱟ ᱨᱮᱱᱟᱜ ᱦᱟᱝᱜᱟᱨ, ᱪᱟᱹᱵᱤ ᱠᱚ ᱟᱠᱟ ᱞᱟᱹᱜᱤᱫ ᱛᱮ᱾ ᱟᱨ ᱱᱚᱰᱮ ᱫᱤᱭᱟ ᱛᱤᱱᱟᱹᱜ ᱠᱟᱛᱮ ᱠᱚ ᱫᱟᱢ ᱟᱠᱟᱫᱼᱟ, ᱚᱠᱚᱭ ᱵᱟᱹᱪᱩᱜ ᱠᱚᱫᱚ, ᱚᱠᱟᱭᱮᱱᱟ ᱠᱚ? ଏଗୁଡ଼ା କେତେ? କେତେ? 20? 20 ଟଙ୍କା। ଏସବୁ, ଏସବୁ? ସେଟା 50 ଟଙ୍କା। ମାନେ ପାଞ୍ଚଟାକୁ 50? ହଁ, ସେଟ୍ 50। ସେଟ୍ କରାହେଇଛି। ଏଇଟା ଆପଣ କୋଉଠୁ ଆଣିଛନ୍ତି? ବରଗଡ଼। ବରଗଡ଼। ଏଇଠୁ ଗୋଟେ ଦେଇଦିଅ, ଏଇଟା ଗୋଟେ ସେଟ୍ ଦେଇଦିଅ। ᱠᱮᱛᱮ ᱛᱤᱱᱟᱹᱜ ᱪᱮᱦᱨᱟ ᱦᱟᱸᱜ ᱱᱚᱣᱟ᱾ ଏଇଟା କ'ଣ? ଶୋ ପାଇଁ? ଏଇଟା ମାଉସୀ କେତେ? 30 ଟଙ୍କା। 30 ଟଙ୍କା। ଭଲ ଅଛି। କ'ଣ କରିବ ସେ? ଭଲ ଡିଜାଇନ ହେଇଛି। ଆଉ ଏଇଟା କେତେ ମାଉସୀ? 100। ଏଇଟା କପ୍, ମାଟିର କପ୍, ମାଟି ᱨᱮᱱᱟᱜ ᱪᱟ ᱧᱩᱣᱟᱜ᱾ ଏଇଟା? 10। 10 ଟଙ୍କା। ଆଉ ନାହିଁ କି? ଏତିକି ଅଛି? ଅଛି, ଆହୁରି ବହୁତ ଅଛି। ନେବା କି? ᱵᱟᱨᱭᱟ ᱜᱟᱱ? ᱚᱱᱟ ᱯᱟᱸᱪᱴᱟ ᱠᱷᱚᱱ ᱱᱮ᱾ ᱵᱟᱝ, ᱩᱱᱟᱹᱜ ᱰᱷᱮᱨ ᱛᱚ ᱤᱭᱟᱹ ᱯᱚᱥᱟᱜ ᱮᱢᱟᱱ ᱟᱨ ᱨᱟᱹᱯᱩᱫ ᱮᱢᱟᱱᱟ᱾ ᱚ, ᱱᱚᱣᱟ ᱛᱤᱱᱟᱹᱜ ᱪᱮᱦᱨᱟ ᱢᱟᱨᱟᱜ ᱦᱤᱞᱟᱹᱜ ᱠᱟᱱᱟ᱾ ᱥᱚ ᱞᱟᱹᱜᱤᱫ ᱫᱚ ᱟᱹᱰᱤ ᱪᱮᱦᱨᱟ᱾ ଏଇଗୁଡ଼ା କେତେ? 50 ଟଙ୍କା। ଆଉ ଏଇ ମୟୂର? 80। ଏଇଟା ଗ୍ଲାସ୍ ଗୋଟେ, ଏଇଟା ᱫᱟᱜ ᱧᱩ ᱜᱞᱟᱥ᱾ ᱢᱤᱫᱴᱟᱜ ᱜᱞᱟᱥ, ᱟᱢ ᱢᱟ ᱯᱷᱩᱴᱵᱚᱞ ᱮᱱᱮᱡ ᱠᱷᱚᱱᱟᱜ ᱮᱢ ᱦᱤᱡᱩᱜ ᱠᱟᱱᱟ, ᱢᱤᱫ ᱜᱞᱟᱥ ᱫᱟᱜ ᱧᱩ ᱟᱠᱟᱫ ᱠᱷᱟᱱ ᱴᱷᱤᱠ, ᱜᱞᱩᱠᱚᱱ-ᱰᱤ ᱥᱟᱞᱟᱜ᱾ ଏଗୁଡ଼ା କେତେ ମଉସା? 20? ᱚᱱᱟ ᱫᱚ ᱱᱚᱣᱟ ᱠᱷᱚᱱᱟᱜ ᱵᱮᱥ ᱫᱷᱟᱨᱟ, ᱦᱟᱱᱟ ᱠᱷᱚᱱᱟᱜ ᱱᱚᱣᱟ ᱢᱟᱨᱟᱝ ᱫᱷᱟᱨᱟ ᱜᱮᱭᱟ, ᱦᱮᱸ ᱪᱮ ᱵᱟᱝ? ᱱᱩᱱᱟᱹᱜ ᱰᱷᱮᱨ ᱪᱟ ᱵᱟᱝ ᱨᱮᱦᱚᱸ ᱛᱚ, ᱤᱭᱟᱹ ᱢᱟ ᱦᱟᱯ ᱦᱟᱯ ᱢᱟ ᱤᱭᱟᱹ ᱜᱮ ᱪᱮ᱾ ᱵᱮᱥ ᱧᱮᱞᱚᱜ ᱠᱟᱱᱟ᱾ ᱜᱚᱬᱮᱥ ᱢᱩᱨᱛᱤ ᱛᱤᱱᱟᱹᱜ ᱪᱮᱦᱨᱟ ᱵᱮᱱᱟᱣ ᱟᱠᱟᱫ ᱠᱚᱣᱟᱭ ᱦᱟᱥᱟ ᱛᱮ᱾ ଆପଣ କୋଉଠୁ ଆସିଛନ୍ତି? ବରଗଡ଼। ଓ, ସେ ମାଠିଆଟା କେତେ କି ସେଇଟା? 120? ହଁ। ଦେଖେଇଲେ ଟିକେ। ᱴᱷᱤᱞᱤ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭᱟ᱾ ᱥᱚ ᱞᱟᱹᱜᱤᱫ ᱫᱚ ᱵᱮᱥ ᱜᱮ᱾ ᱦᱳᱭ, ᱟᱹᱰᱤ ᱪᱮᱦᱨᱟ ᱧᱮᱞᱚᱜ ᱠᱟᱱᱟ᱾ ᱠᱚᱞᱚᱨ ᱟᱠᱟᱫᱼᱟ ᱪᱮ ᱠᱚ, 100 ᱴᱟᱠᱟᱭ ᱫᱟᱢ ᱟᱠᱟᱫᱼᱟ ᱱᱚᱣᱟ ᱫᱚ᱾ ᱱᱚᱰᱮ ᱫᱚ ᱦᱟᱹᱨᱠᱤᱱ, ᱡᱟᱦᱟᱸ ᱟᱵᱚ ᱟᱹᱛᱩ ᱠᱚᱨᱮ ᱠᱚᱨᱮᱱᱴ ᱠᱚ ᱡᱟᱦᱟᱸ ᱛᱤᱥ ᱵᱟᱭ ᱛᱟᱦᱮᱸ ᱠᱟᱱᱟ ᱛᱟᱦᱮᱸᱫ, ᱩᱱ ᱡᱚᱠᱷᱚᱱ ᱵᱚᱱ ᱞᱟᱜᱟᱣ ᱵᱟᱲᱟᱭ ᱫᱚ, ᱚᱱᱟ ᱦᱟᱹᱨᱠᱤᱱ ᱱᱚᱰᱮ ᱠᱚ ᱫᱚᱦᱚ ᱟᱠᱟᱫᱼᱟ᱾ ᱱᱚᱣᱟ ᱦᱚᱸ ᱱᱤᱛᱚᱜ ᱫᱚ ᱥᱚ ᱞᱮᱠᱟ ᱯᱮ ᱤᱭᱩᱡᱽ ᱫᱟᱲᱮᱭᱟᱜᱼᱟ ᱯᱮ᱾ ᱱᱚᱣᱟ ᱫᱚ ᱮᱠᱪᱩᱭᱮᱞᱤ ᱤᱭᱟᱹ ᱨᱮᱱᱟᱜ ᱠᱟᱱᱟ, ᱦᱟᱥᱟ ᱨᱮᱱᱟᱜ ᱠᱟᱱᱟ᱾ ᱱᱚᱣᱟ ᱫᱚ ᱪᱮᱫ ᱠᱚ ᱜᱞᱟᱥ ᱠᱟᱱᱟ ᱱᱚᱣᱟ ᱫᱚ? ᱱᱚᱰᱮ ᱛᱤᱱᱟᱹᱜ ᱱᱟᱯᱟᱭ ᱠᱚ ᱱᱚᱰᱮ ᱠᱚ, ᱟᱨ ᱱᱚᱜᱼᱱᱟ ᱥᱯᱮᱥᱟᱞ ᱱᱚᱣᱟ ᱛᱟᱨᱟ, ᱢᱟᱱᱮ ᱦᱟᱥᱟ ᱨᱮᱱᱟᱝ ᱢᱤᱫᱴᱟᱝ ᱯᱨᱮᱥᱟᱨ ᱠᱩᱠᱟᱨ᱾ ᱱᱚᱣᱟ ᱦᱟᱥᱟ ᱨᱮᱱᱟᱜ ᱫᱚ, ᱟᱪᱪᱷᱟ, ᱥᱮ ᱥᱮ ᱥᱟᱰᱮᱭᱟ ᱪᱮ ᱵᱟᱝ? ᱢᱮᱛᱟᱭ ᱠᱟᱹᱱᱟᱹᱧ, ᱥᱮ ᱥᱮ ᱥᱟᱰᱮᱭᱟ ᱪᱮ ᱵᱟᱝ ᱚᱱᱟ ᱦᱟᱥᱟ ᱨᱮᱱᱟᱜ ᱯᱨᱮᱥᱟᱨ ᱠᱩᱠᱟᱨ ᱫᱚ? ᱠᱚᱯ ᱫᱚ ᱟᱹᱰᱤ ᱯᱨᱚᱠᱟᱨ ᱵᱷᱮᱨᱟᱭᱴᱤ ᱰᱤᱡᱟᱭᱤᱱ ᱢᱮᱱᱟᱜᱼᱟ᱾ ᱦᱚᱸ᱾ ମାଉସୀ, ଏଇଟା କ'ଣ? ପାଣି ବୋଟଲ? ଆଚ୍ଛା, ଏଇଟା ଥଣ୍ଡା ରହିବ ନାଇଁ? ଏଇଟା କେତେ ଦାମ କରୁଛନ୍ତି? ହାଁ? କେତେ? 120। କୋଉଠୁ ଆସିଛନ୍ତି? ବରଗଡ଼। ସମସ୍ତେ ବରଗଡ଼ରୁ ଆସନ୍ତି ନା? ଏଇ ଲାଇନଟା ବରଗଡ଼। ଆଚ୍ଛା। ମାଟି ଜିନିଷ ସବୁ। ମାଟି ଜିନିଷ ନାଇଁ? ଏଇଟା ନିଜେ ତିଆରି କରୁଛନ୍ତି? ବଢ଼ିଆ। ᱢᱟᱨᱟᱝ ᱢᱟᱨᱟᱝ ᱟᱜ ᱫᱤᱯᱚ᱾ ଏଇଟା କେତେ? ତିନିଟାକୁ 50। ତିନିଟାକୁ 50। ᱵᱮᱥ ᱜᱮᱭᱟ᱾ ᱟᱪᱪᱷᱟ, ᱛᱤᱱᱴᱟ ᱠᱚ 50 ᱠᱷᱟᱱ ᱫᱚ ᱟᱹᱰᱤ ᱵᱮᱥ, ᱪᱮᱫᱟᱜ ᱥᱮ ᱱᱚᱣᱟ ᱢᱟᱨᱟᱝ ᱢᱟᱨᱟᱝ ᱰᱷᱟᱞᱠᱟ ᱰᱷᱟᱞᱠᱟ ᱜᱮᱭᱟ᱾ ନା, ଗୋଟେ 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 କରି ୟେଲୋ ବାଲା। ଏଟା, ଆଚ୍ଛା। ଝୁମକା ବାଲା। ଭଲ ଦେଖାଯାଉଛି। ଝୁମକା ବି ମାଟିର? ଆଜ୍ଞା। ଏଇଟା ଖାଲି ଇଏର, ଏଇଟା ତାର ଲଗେଇ ଦେଇଛନ୍ତି ଏଇଟା। ହଁ। ପୋଡ଼ା ହେଇକି ଏଇଟା କଲର୍ କରାଯିବ। ଆପଣ ନିଜେ ତିଆରି କରିଥିବେ ନା? ଆଜ୍ଞା, ଆଜ୍ଞା। ଦେଇଦିଅ ଏଇଟା। ଆଜ୍ଞା, କକୁଟା ତିନିଟା ଛାଡ଼ି। 120। ମାଟି ହାଣ୍ଡି ନାଇଁ? ସେଟା ତାୱା ନା କ'ଣ? ତାୱା। ᱱᱚᱣᱟ ᱫᱚ ᱫᱷᱩᱯᱚ ᱠᱚ ᱞᱟᱜᱟᱣ ᱡᱚᱠᱷᱚᱱ ᱫᱚ᱾ ଏଇଟା କେତେ? ᱦᱮᱸ? 50 ଟଙ୍କା। ᱣᱟᱣ, ᱟᱹᱰᱤ ᱪᱮᱦᱨᱟ᱾ ᱱᱚᱣᱟ ᱫᱚ ᱪᱮᱫ? ᱱᱚᱜᱼᱚᱭ ᱯᱨᱮᱥᱟᱨ ᱠᱩᱠᱟᱨ ᱨᱮᱱᱟᱜ ᱵᱷᱤᱛᱨᱤ ᱥᱮᱫ᱾ ଏଇଟା 150? 200? ଏଇଟା। ᱤᱭᱩᱱᱤᱠ ᱱᱚᱣᱟ ᱢᱤᱫᱴᱟᱝ ᱫᱤᱯᱟ ᱧᱮᱞ ᱫᱟᱲᱮᱭᱟᱜ ᱠᱟᱱᱟᱢ᱾ ᱱᱚᱝᱠᱟ ᱦᱟᱣᱟ ᱠᱚ ᱦᱤᱡᱩᱜ ᱠᱟᱱᱟ, ᱱᱚᱝᱠᱟ ᱰᱷᱟᱠᱚᱱ ᱠᱟᱱᱟᱢ ᱱᱚᱰᱮ᱾ ᱵᱟᱥ, ᱦᱩᱭᱱᱟ᱾ 150᱾ 150᱾ ᱱᱚᱣᱟ ᱫᱚ ᱩᱱᱟᱹᱜ ᱤᱭᱟᱹ ᱵᱟᱭ ᱵᱩᱡᱷᱟᱹᱜ ᱠᱟᱱᱟ, ᱦᱟᱱᱠᱩ ᱞᱮᱠᱟ᱾ ᱛᱟᱣᱟ᱾ ᱚ, ᱱᱚᱰᱮ ᱵᱮᱥ ᱵᱮᱥᱟᱜ ᱢᱮᱱᱟᱜᱼᱟ ᱡᱤᱱᱥ᱾ ᱜᱚᱨᱦᱟ ᱠᱚ ᱚᱱᱟ ᱠᱷᱟᱹᱛᱤᱨ ᱱᱚᱰᱮ ᱫᱚ ᱥᱟᱸᱜᱮ ᱜᱮᱭᱟ ᱠᱚ᱾ ଛୋଟ ଟିକେ ହେଇଯାଉଛି ନା? ହାତରେ କରୁଛୁ ନା? ସେଟା 60 ଟଙ୍କା। ᱣᱟᱣ, ᱟᱹᱰᱤ ᱦᱟᱢᱟᱞᱟ᱾ 80 ᱴᱟᱠᱟ ᱱᱚᱣᱟ ᱫᱚ, 80᱾ 80᱾ ଏଇଟା ସବୁ ମାଟିର? ହଁ ଆଜ୍ଞା। ଏଇଟା କେତେ, ପ୍ରାଇସ୍ କେତେ? 300, 300। 300? ᱟᱪᱪᱷᱟ, ᱯᱷᱩᱞᱫᱟᱱᱤ ᱠᱚ ᱱᱚᱣᱟ ᱨᱮ ᱫᱚᱦᱚ ᱞᱮᱠᱷᱟᱱ ᱵᱮᱥ ᱧᱮᱞᱚᱜ ᱠᱟᱱ᱾ ᱚᱱᱮ ᱩᱱᱟᱹᱜ ᱢᱟᱨᱟᱝ ᱢᱟᱨᱟᱝ ᱦᱟᱱᱮ᱾ ᱢᱟᱨᱟᱝ ᱢᱟᱨᱟᱝ ᱜᱮᱭᱟ ᱱᱚᱣᱟ ᱫᱚ᱾ ଏଗୁଡ଼ା କେତେ? ଏ ବଡ଼ ଗୁଡ଼ା? 700, ଏ 650, ଏ 600। 700, 650, ᱵᱮᱥ ᱜᱮᱭᱟ ᱛᱚ᱾ ᱵᱮᱥ ᱯᱨᱟᱭᱤᱥ ᱛᱮᱜᱮ ᱪᱮ ᱮᱢᱚᱜ ᱠᱟᱱᱟᱭ᱾ ᱚᱱᱟᱜᱮ ᱟᱵᱚ 1200, 1300 ᱛᱮᱵᱚᱱ ᱤᱫᱤᱭᱟᱠᱟᱫᱼᱟ᱾ ᱱᱚᱣᱟ ᱢᱟ ᱢᱟᱴᱤ ᱨᱮᱱᱟᱜ ᱠᱟᱱᱟ ᱟᱨᱦᱚᱸ᱾ ᱱᱚᱣᱟ ᱠᱚ ᱤᱫᱤ ᱠᱷᱟᱱ ᱫᱚ ᱴᱩᱭᱤᱝᱠᱤᱞ ᱥᱩᱭᱴᱤ ᱢᱤᱫ ᱵᱟᱨᱥᱤᱧ ᱨᱮ ᱠᱤᱱ ᱨᱟᱹᱯᱩᱫᱟ᱾ ᱦᱟᱱᱛᱮ ᱱᱟᱛᱮ ᱫᱟᱹᱲ ᱵᱟᱲᱟᱭ ᱫᱚ ᱩᱱᱤ ᱢᱟ ᱛᱟᱞᱮ᱾ ᱱᱚᱜᱼᱚ ᱱᱟ ᱢᱤᱫᱴᱟᱝ ᱫᱤᱯᱚ ᱞᱟᱜᱟᱣᱟᱜ᱾ ଏଇଟା ଆପଣ କଲର୍ କରିଛନ୍ତି? ହଁ, ହଁ, ହଁ। ଏଇଟା ଚୁଲା ଗୁଡ଼ା କି? ଆଚ୍ଛା, ଏଇଟା ଚୁଲା କେତେ? ହାଁ? 120? ଏଇଟା ଚୁଲା ଘରେ ଇଏ କରିବେ କି, ରୋଷେଇ କରିବା କାଠରେ? ଯେବେ ରୋଷେଇ କଲେ ଏଇଟା, ହେଇ, ᱟᱸᱡᱚᱢ ᱢᱮ᱾ ᱵᱟᱞᱠᱚᱱᱤ ᱥᱮᱫ ᱨᱮ᱾ ᱱᱚᱜᱼᱚ ᱱᱟ ᱢᱤᱫᱴᱟᱝ ᱧᱮᱞ ᱢᱮ᱾ ଏଇଟା ଶୋ ପାଇଁ ଭଲ ଅଛି। ᱚᱱᱮ ᱥᱟᱫᱚᱢ ᱠᱟᱱᱟᱭ, ᱥᱟᱫᱚᱢ ᱪᱮ ᱪᱤᱞᱤ ᱠᱟᱱᱟᱭ? ᱡᱚᱦᱟᱨ ᱜᱮ ᱡᱚᱛᱚ ᱠᱚ᱾ ᱟᱨ ᱱᱤᱛᱚᱜ ᱫᱚ ᱦᱮᱡ ᱥᱮᱴᱮᱨ ᱟᱠᱟᱱᱟᱞᱤᱧ ᱱᱚᱰᱮ ᱱᱟᱦᱟᱜ ᱯᱨᱚᱫᱚᱨᱥᱚᱱᱤ ᱯᱚᱲᱤᱭᱟ ᱛᱮ᱾ ᱟᱨ ᱱᱚᱰᱮ ᱟᱹᱰᱤ ᱱᱟᱯᱟᱭ ᱱᱟᱯᱟᱭᱟᱜ ᱡᱤᱱᱤᱥ ᱠᱚ ᱟᱹᱜᱩ ᱟᱠᱟᱫᱼᱟ, ᱡᱟᱦᱟᱸ ᱫᱚ ᱦᱩᱭᱩᱜ ᱠᱟᱱᱟ ᱱᱚᱣᱟ ᱢᱟᱴᱤ ᱨᱮᱱᱟᱜ ᱠᱟᱱᱟ, ᱦᱟᱥᱟ ᱨᱮᱱᱟᱜ ᱛᱮᱠᱚ ᱵᱮᱱᱟᱣ ᱟᱠᱟᱫᱼᱟ᱾ ᱟᱯᱮ ᱪᱮᱫ ᱞᱮᱠᱟᱱᱟᱜ ᱡᱤᱱᱤᱥ ᱦᱚᱸᱯᱮ ᱧᱟᱢᱟ, ᱪᱩᱞᱦᱟᱹ ᱠᱷᱚᱱᱟᱜ ᱥᱴᱟᱨᱴ ᱠᱟᱛᱮ ᱡᱚᱛᱚᱣᱟᱜ, ᱡᱚᱛᱚᱣᱟᱜ ᱩᱛᱟᱹᱨ ᱢᱮᱱᱟᱜᱼᱟ᱾ ᱛᱚ ᱚᱱᱟᱜᱤᱧ ᱫᱮᱠᱷᱟᱣ ᱟᱯᱮᱭᱟ ᱟᱨᱦᱚᱸ ᱪᱮᱫ ᱞᱮᱠᱟ ᱱᱚᱣᱟ ᱡᱤᱱᱤᱥ ᱠᱚ ᱛᱤᱱᱟᱹᱜ ᱠᱟᱛᱮ ᱠᱚ ᱫᱟᱢ ᱟᱠᱟᱫᱼᱟ᱾ ᱟᱨ ᱯᱨᱟᱭᱤᱥ ᱠᱚᱫᱚ ᱩᱱᱟᱹᱜ ᱠᱚᱢ ᱜᱮᱭᱟ, ᱩᱱᱟᱹᱜ ᱠᱚᱢ ᱜᱮᱭᱟ, ᱢᱟᱱᱮ ᱱᱚᱝᱠᱟᱱᱟᱜ ᱡᱤᱱᱤᱥ ᱫᱚ ᱩᱱᱟᱹᱜ ᱠᱚᱢ ᱫᱟᱢ ᱛᱮᱫᱚ ᱵᱟᱯᱮ ᱧᱟᱢ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱮᱜᱮ᱾ ᱱᱚᱰᱮ ᱥᱟᱫᱚᱢ ᱢᱮᱱᱟᱜ ᱠᱤᱱᱟ, ᱛᱤᱱᱟᱹᱜ ᱢᱟᱨᱟᱝ ᱢᱟᱨᱟᱝ ᱠᱤᱱ᱾ ᱟᱨ ᱱᱩᱠᱤᱱᱟᱜ ᱯᱨᱟᱭᱤᱥ ᱫᱚ ᱵᱟᱹᱧ ᱠᱩᱞᱤ ᱟᱠᱟᱫ ᱠᱚᱣᱟ, ᱱᱚᱛᱮ ᱨᱮ ᱚᱠᱚᱭ ᱦᱚᱸ ᱵᱟᱹᱪᱩᱜ ᱠᱚᱣᱟ, ᱵᱟᱴ ᱟᱹᱰᱤ ᱱᱟᱯᱟᱭ ᱱᱟᱯᱟᱭ ᱡᱤᱱᱤᱥ ᱦᱚᱸ ᱢᱮᱱᱟᱜᱼᱟ ᱱᱚᱰᱮ ᱢᱟᱴᱤ ᱨᱮᱱᱟᱜ᱾ ᱵᱷᱟᱭ, ᱱᱚᱣᱟ ᱠᱚᱨᱮ ᱫᱚ ᱟᱹᱰᱤ ᱥᱟᱢᱵᱟᱞ ᱠᱟᱛᱮᱫ ᱪᱟᱞᱟᱣ ᱦᱩᱭᱩᱜᱼᱟ, ᱵᱟᱝᱠᱷᱟᱱ ᱫᱚ ᱢᱤᱫᱴᱟᱝ ᱨᱟᱹᱯᱩᱫ ᱟᱠᱟᱱ ᱠᱷᱟᱱ᱾ ᱱᱚᱰᱮ ᱟᱹᱰᱤ ᱱᱟᱯᱟᱭ ᱡᱤᱱᱤᱥ ᱦᱚᱸ᱾ ᱱᱚᱰᱮ ᱛᱟᱵᱞᱟ ᱵᱟᱡᱟᱣᱮᱫᱼᱟ, ᱱᱚᱣᱟ ᱪᱮᱫ ᱠᱚᱠᱚ ᱢᱮᱱᱟ, ᱱᱚᱣᱟ ᱚᱱᱟ ᱛᱩᱢᱫᱟᱜ ᱠᱚ ᱟᱨ ᱚᱱᱟ ᱠᱚ ᱨᱩᱭᱮᱫᱼᱟ ᱠᱚ ᱱᱚᱰᱮ᱾ ᱱᱩᱠᱩ ᱟᱹᱰᱤ ᱪᱮᱦᱨᱟ ᱠᱚ ᱵᱮᱱᱟᱣ ᱟᱠᱟᱫ ᱠᱚᱣᱟ᱾ ᱮᱭ, ᱢᱤᱫᱴᱟᱝ ᱦᱟᱹᱛᱤ ᱵᱚᱱ ᱠᱩᱞᱤᱭᱮᱭᱟ ᱥᱮ ᱢᱤᱫᱴᱟᱝ ᱛᱤᱱᱟᱹᱜ ᱮ ᱫᱟᱢ ᱟᱠᱟᱫ ᱠᱚᱣᱟ? ᱱᱚᱣᱟ ᱢᱟᱨᱟᱝᱟᱜ? ହାତୀ ଗୁଡ଼ା କେତେ ପଇସା ନେଲା? ଏଗୁଡ଼ା କେତେ ଅଙ୍କଲ? ହଁ, ଏଇଟା ଦୁଇଟା ଅଛି। ଆଚ୍ଛା, ଗୋଟେ କେତେ? ଏଇଟା ମାଟିର କି? ବୋଲ। କେତେ, କେତେ? 650? ᱵᱷᱟᱭ, ᱩᱱᱟᱹᱜ ᱠᱚᱢ ᱫᱟᱢ, 650 ᱢᱮᱱᱮᱜᱼᱟ᱾ ᱤᱫᱤᱭᱟᱞᱟᱝ? ᱦᱟᱸᱰᱮ ᱨᱟᱭᱨᱚᱝᱯᱩᱨ ᱨᱮ ᱫᱚᱦᱚ ᱡᱚᱠᱷᱟᱨ ᱵᱮᱥ ᱫᱷᱟᱨᱟ ᱧᱮᱞᱚᱜᱼᱟ᱾ ᱨᱟᱹᱯᱩᱫᱟᱭ ᱴᱩᱝᱠᱤᱞ, ᱥᱩᱭᱴᱤ᱾ ᱵᱟᱝᱟ, ᱚᱱᱠᱟᱱ ᱡᱟᱭᱜᱟ ᱫᱚ ᱵᱟᱞᱟᱝ ᱫᱚᱦᱚᱭᱟ, ᱵᱟᱝᱠᱷᱟᱱ ᱟᱹᱰᱤ ᱵᱮᱥᱟ᱾ ଆଉ ସେଇଟା ମିଶିକି କେତେ? 300 ଟଙ୍କାରେ 250 ଟଙ୍କା ଦେବେ। ᱟᱹᱰᱤ ᱵᱮᱥ, ᱟᱹᱰᱤ ᱵᱮᱥ᱾ ᱜᱟᱨ ᱢᱟ ᱵᱟᱞᱟᱝ ᱟᱹᱜᱩ ᱟᱠᱟᱫ, ᱚᱱᱠᱟ ᱛᱮᱜᱮ ᱞᱟᱝ ᱤᱫᱤᱭᱟ ᱵᱟᱝᱠᱷᱟᱱ᱾ ᱵᱟᱝᱠᱷᱟᱱ ᱫᱚ ᱟᱨ ᱟᱢ ᱫᱚᱦᱲᱟ ᱪᱟᱞᱟᱣ ᱜᱚᱫᱚᱜ ᱢᱮ, ᱜᱟᱨ ᱟᱹᱜᱩᱭ ᱢᱮ᱾ ᱦᱮᱸ? ᱤᱫᱤ ᱠᱷᱟᱱ ᱞᱟᱝ ᱵᱟᱨᱭᱟ ᱜᱟᱱ ᱞᱟᱝ ᱤᱫᱤᱭᱟ, ᱚᱱᱟ ᱦᱤᱥᱟᱹᱵ ᱞᱟᱝ ᱯᱚᱴᱟᱣᱮᱭᱟ᱾ ହାତୀ ଗୁଡ଼ା କେତେ? ଆଉ ହାତୀ କେତେ? ହାତୀ? 1200 ଟଙ୍କା ଦୁଇଟା। ଦୁଇଟା ମିଶିକି 1200। ଦୁଇଟା ମିଶି 1200। ସେ ଯୋଉ ନାଲି କଇଁଛଟା କେତେ? ସେ ଯୋଉ ଗୋଲ୍ଡେନ୍? ସେଟା 1400, ସେ ମୟୂର ବାଲା 1100। ଆଚ୍ଛା। ଏ ହାତୀ କେତେ? ହାତୀ ଦୁଇଟାକୁ ଆସିବ 500। ଦୁଇଟାକୁ 500? ଆଜ୍ଞା। ᱠᱚᱧᱪᱚ ᱨᱮᱱᱟᱜ ᱢᱤᱫᱴᱟᱜ ᱦᱚᱨᱚ ᱨᱮᱱᱟᱜ ᱱᱚᱣᱟ ᱫᱚᱠᱚ ᱵᱮᱱᱟᱣ ᱠᱟᱜᱼᱟ᱾ ᱵᱮᱥ ᱧᱮᱞᱚᱜ ᱠᱟᱱᱟ᱾ ᱱᱚᱣᱟ ᱢᱤᱫᱴᱟᱜ ᱤᱫᱤᱭᱟᱹᱧ, ᱛᱤᱱᱟᱹᱜ ᱠᱩᱞᱤᱭᱟᱹᱧ, ᱛᱤᱱᱟᱹᱜ ᱮ ᱫᱟᱢ ᱟᱠᱟᱜᱼᱟ᱾ ᱮᱭᱴᱟ? ᱦᱚᱸ, ᱱᱚᱣᱟ ᱦᱚᱸ ᱵᱮᱥ ᱜᱮᱭᱟ᱾ ᱱᱚᱰᱮ ᱦᱟᱹᱠᱩ ᱟᱲᱟᱜᱚᱜᱼᱟᱭ ᱪᱮ ᱵᱟᱝ ᱱᱚᱣᱟ ᱨᱮ? ᱟᱲᱟᱜ ᱫᱟᱲᱮᱭᱟᱜᱼᱟᱭ ᱪᱮ? ᱵᱮᱥ ᱜᱮᱭᱟ᱾ ᱛᱤᱱᱟᱹᱜ ᱮ ᱫᱟᱢ ᱟᱠᱟᱜᱼᱟ? ᱛᱤᱱᱟᱹᱜ ᱮ ᱫᱟᱢ ᱟᱠᱟᱜᱼᱟ? ᱜᱟᱛᱮ ᱠᱚ, ᱱᱚᱜᱼᱚᱭ ᱱᱚᱣᱟ 100 ᱴᱟᱠᱟ ᱛᱮ ᱢᱤᱫᱴᱟᱜ ᱠᱚᱧᱪᱚ᱾ କେଉଁଝର ଆସୁଛନ୍ତି? ହଁ। ଏଟା କୋଉଠି? କୋଉ? ମା ତାରିଣୀ। ସେଇଠୁ? ସେଠି ବିକ୍ରି କରୁଛନ୍ତି ଗୋଟେ ଗାଁରେ? କେକ୍ ତିଆରି ହଉଛି ଗୋଟେ ଗାଁରେ। ଆଚ୍ଛା, ଗୋଟେ ଗାଁ। ହଳଧରପୁର। ଚକ୍ରଧରପୁର? ହଳଧରପୁର। ହଳଧରପୁର। ଏ ଯୋଉ ଇଏ ଆଡୁ ଆମେ ଆସିଛୁ କଟକ। ହଁ, ଆମେ ତ, ହଁ, ଆମେ ଢେଙ୍କିକୋଟ, ଢେଙ୍କିକୋଟ ଦେଇକିନା ଯାଉ। ଢେଙ୍କିକୋଟ ମସୁଣାବାଲା ଛକ ଦେଖିଛନ୍ତି ନା? ହଁ। ମସୁଣାବାଲା ଛକଟା ଜାଣିଛନ୍ତି ନା? ସେଇଠି ଡାହାଣ ହାତୀ 1.5 କିଲୋମିଟର ଖଣ୍ଡେ ହବ। ଆଚ୍ଛା, ଠିକ୍ ଅଛି। ନହେଲେ ସେଇଠୁ ଆମେ ଯେତେବେଳେ ଆମେ ଯିବୁ ଏଇଠୁ ଭୁବନେଶ୍ୱରରୁ, ସେଇଠି ଆପଣଙ୍କ ଘରକୁ। ଗାଁ ନାଁଟା? ହଁ, ଆପଣଙ୍କର ଗାଁ ନାଁ। ᱟᱸᱡᱚᱢ ᱠᱮᱜᱼᱟ ᱯᱮ, ᱱᱩᱠᱩ ᱫᱚ ᱠᱮᱣᱚᱱᱡᱷᱚᱨ ᱥᱮᱫ ᱨᱮᱱ ᱠᱟᱱᱟ ᱠᱚ, ᱛᱚ ᱜᱷᱚᱴᱚᱜᱟᱸ᱾ ᱛᱚ ᱟᱞᱮ ᱚᱱᱠᱟ ᱛᱮᱜᱮ ᱞᱮ ᱪᱟᱞᱟᱜ ᱠᱟᱱᱟ ᱫᱤᱱ ᱜᱮ, ᱛᱚ ᱵᱷᱟᱵᱤ ᱠᱮᱜᱼᱟ ᱞᱮ ᱚᱸᱰᱮ ᱠᱷᱚᱱ ᱜᱮᱞᱟᱝ ᱤᱫᱤᱭᱟ, ᱪᱮᱫᱟᱜ ᱥᱮ ᱚᱸᱰᱮ ᱫᱚ ᱥᱩᱨᱩᱜ ᱠᱟᱱᱟ᱾ ᱟᱨ ᱱᱚᱰᱮ ᱱᱤᱛᱚᱜ ᱞᱤᱧ ᱤᱫᱤ ᱠᱷᱟᱱ ᱚᱲᱟᱜ ᱨᱮ, ᱚᱸᱰᱮ ᱜᱤᱫᱽᱨᱟᱹ ᱠᱚᱠᱤᱱ ᱥᱟᱵ ᱟᱹᱠᱤᱱ, ᱤᱭᱟᱹᱭᱟᱠᱤᱱ ᱦᱟᱱᱛᱮ ᱱᱟᱛᱮ, ᱛᱚ ᱚᱱᱟ ᱠᱷᱟᱹᱛᱤᱨ ᱵᱷᱟᱵᱤ ᱠᱮᱜᱼᱟ ᱪᱚᱞᱚ ᱚᱸᱰᱮ ᱠᱷᱚᱱ ᱜᱮᱞᱟᱝ ᱱᱚᱢᱵᱚᱨ ᱞᱟᱝ ᱫᱚᱦᱚᱭᱟ ᱛᱟᱭ, ᱟᱨ ᱡᱟᱦᱟᱸ ᱛᱤᱥ ᱪᱟᱞᱟᱜ ᱡᱚᱠᱷᱚᱱ ᱚᱱᱛᱮ ᱠᱷᱚᱱᱟᱜ ᱞᱟᱝ ᱤᱫᱤ ᱛᱚᱨᱟᱭᱟ᱾ ᱟᱹᱰᱤ ᱯᱤᱜᱤ ᱵᱮᱝᱠ, ᱯᱤᱜᱤ ᱵᱮᱝᱠ ନେଲେ ହେବ? ᱛᱤᱱᱟᱹᱜ ᱫᱟᱢ ᱟᱠᱟᱜᱼᱟ? ᱠᱩᱞᱤᱭᱮ ᱢᱮᱥᱮ᱾ ସେପଟେ କଇଁଛର ପିଗି ବ୍ୟାଙ୍କ ଅଛି। ମାଉସୀ, ଏଇଟା କେତେ? ଏଇଟା 12ଟା 20 ଟଙ୍କା। 12ଟା 20 ଟଙ୍କା। ଏଇଟା କ'ଣ ରଖିବାର? ହେଁ? ᱟᱪᱪᱷᱟ, ᱫᱤᱯ ᱡᱟᱲᱟ, ᱟᱪᱪᱷᱟ, ᱦᱚᱸ᱾ ᱱᱚᱣᱟ ᱫᱚ ᱦᱩᱭᱩᱜ ᱠᱟᱱᱟ ᱟᱛᱚ ᱠᱚ, ᱢᱟᱫᱟᱨᱜᱚᱢ ᱠᱚ, ᱯᱤᱜᱤ ᱵᱮᱝᱠ, ᱵᱮᱝᱠ᱾ ᱦᱟᱹᱨᱠᱤᱱ ᱛᱤᱱᱟᱹᱜ ᱱᱟᱯᱟᱭ ᱱᱟᱯᱟᱭᱟᱜ ᱢᱮᱱᱟᱜᱼᱟ᱾ ᱱᱚᱣᱟ ᱫᱚ ᱢᱤᱫ ᱴᱷᱮᱱ ᱜᱮ ᱛᱟᱦᱮᱱᱟ, ᱦᱟᱱᱛᱮ ᱱᱟᱛᱮ ᱵᱟᱭ ᱦᱟᱱᱛᱮ ᱱᱟᱛᱮ᱾ ᱮᱠᱪᱩᱭᱮᱞᱤ ᱥᱩᱭᱴᱤ ᱩᱱᱤ ᱱᱚᱴᱤ ᱜᱟᱨᱞ ᱛᱟᱞᱮ, ᱯᱩᱨᱟᱹ ᱚᱱᱟ ᱫᱩᱯᱚ ᱤᱭᱟᱹ ᱦᱟᱱᱛᱮ ᱱᱟᱛᱮ ᱟᱥᱮᱱ ᱵᱟᱲᱟᱭᱟ᱾ ᱵᱮᱥ ᱜᱮᱭᱟ᱾ ᱛᱤᱱᱟᱹᱜ ᱠᱟᱛᱮ ᱠᱩᱞᱤᱭᱮᱢ ᱥᱮ? ᱩᱱᱤ ᱢᱟᱭ ᱡᱟᱹᱯᱤᱫ ᱟᱠᱟᱫ ᱢᱟ᱾ ଏଟା କେତେ? 30 ଟଙ୍କା। ᱵᱮᱥ ᱜᱮᱭᱟ᱾ କୋଉଠୁ ଆସୁଛନ୍ତି ମାଉସୀ? ସୋନପୁର। ᱥᱳ ᱜᱟᱛᱮ ᱠᱚ, ᱟᱹᱰᱤ ᱵᱮᱥ ᱵᱮᱥ ᱯᱨᱟᱭᱤᱥ ᱛᱮ ᱱᱚᱰᱮ ᱧᱟᱢᱚᱜ ᱠᱟᱱᱟ᱾ ᱟᱨ ᱛᱮᱦᱮᱧ ᱫᱚ ᱞᱟᱥᱴ ᱰᱮᱴ ᱠᱟᱱᱟ᱾ ᱟᱨ ᱦᱚᱞᱟ ᱛᱟᱦᱮᱸ ᱫᱚ ᱥᱩᱥᱢᱤᱛᱟ ᱛᱟᱹᱞᱤᱧ ᱠᱟᱛᱷᱟᱜ ᱠᱟᱱᱟ, ᱩᱱᱤ ᱦᱮᱡ ᱞᱮᱱᱟᱭ ᱢᱟᱲᱟᱝ, ᱛᱟᱨᱯᱚᱨᱮ ᱢᱤᱛᱟᱹᱧ ᱠᱟᱱᱟ ᱚᱸᱰᱮ ᱵᱮᱥ ᱵᱮᱥᱟᱜ ᱡᱤᱱᱥ ᱠᱚ ᱚᱰᱚᱠ ᱟᱠᱟᱫᱼᱟ, ᱪᱟᱞᱟᱜ ᱢᱮ ᱱᱟᱜ ᱫᱩ, ᱟᱨ ᱯᱚᱥᱚᱸᱫᱟᱜ ᱠᱷᱟᱱ ᱟᱹᱜᱩᱭ ᱢᱮ᱾ ᱥᱳ ᱦᱮᱡ ᱟᱠᱟᱱᱟᱹᱧ, ᱟᱹᱰᱤ ᱵᱮᱥ ᱵᱮᱥᱟᱜ ᱡᱤᱱᱥ ᱢᱮᱱᱟᱜᱼᱟ ᱟᱨ ᱟᱹᱰᱤ ᱠᱚᱢ ᱫᱟᱢ ᱛᱮ ᱚᱱᱟ ᱦᱚᱸ᱾ ᱛᱚ ᱱᱤᱛᱚᱜ ᱢᱟ ᱠᱤᱨᱤᱧ ᱵᱟᱲᱟ ᱦᱩᱭ ᱠᱮᱜᱼᱟ ᱞᱤᱧ, ᱢᱟᱱᱮ ᱵᱟᱹᱧ ᱦᱩᱭ ᱟᱠᱟᱫ ᱠᱤᱨᱤᱧ ᱫᱚ, ᱟᱨ ᱵᱷᱤᱰᱤᱭᱳ ᱠᱟᱹᱴᱤᱡ ᱞᱚᱢᱵᱟᱜ ᱠᱟᱱᱟ, ᱚᱱᱟ ᱠᱷᱟᱹᱛᱤᱨ ᱤᱧ ᱢᱮᱱᱮᱫᱼᱟ ᱱᱤᱛᱚᱜᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱜᱤᱧ ᱮᱱᱰ ᱮᱜᱼᱟ᱾ ᱟᱨ ᱢᱟᱲᱟᱝ ᱥᱮᱫ ᱱᱟᱦᱟᱜ ᱪᱚᱞᱚ ᱪᱮᱫ ᱠᱚ ᱱᱚᱛᱮ ᱢᱮᱱᱟᱜᱼᱟ ᱟᱨᱦᱚᱸ᱾ ᱱᱚᱣᱟ ᱯᱟᱥᱴᱟ ᱵᱟᱹᱞᱤᱧ ᱫᱟᱬᱟ ᱟᱠᱟᱫᱼᱟ, ᱦᱟᱱᱟ ᱯᱟᱥᱴᱟ ᱫᱚᱞᱤᱧ ᱫᱟᱬᱟ ᱟᱹᱜᱩ ᱠᱮᱜᱼᱟ᱾ ᱛᱚ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱛᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱚᱨᱟᱭ ᱯᱮ᱾ ᱟᱨ ᱯᱷᱮᱥᱵᱩᱠ ᱠᱷᱚᱱ ᱯᱮ ᱧᱮᱞᱮᱫ ᱠᱷᱟᱱ ᱟᱹᱞᱤᱧᱟᱜ ᱯᱷᱮᱥᱵᱩᱠ ᱯᱮᱡᱽ ᱞᱟᱭᱤᱠ ᱥᱮᱭᱟᱨ ᱟᱞᱚ ᱯᱮ ᱦᱤᱲᱤᱧᱟ ᱛᱟᱵᱚᱱ ᱱᱟᱦᱟᱜ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾